ᱥᱟᱱᱟᱢ ᱠᱚ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱱᱟᱜ ᱦᱩᱭᱩᱜ ᱠᱟᱱᱟ 10:30 ᱵᱟᱡᱮ᱾ ᱜᱚᱰᱟ ᱥᱮᱱ ᱠᱷᱚᱱ ᱱᱤᱛᱚᱜ ᱫᱷᱟᱨᱟ ᱜᱮ ᱱᱟᱜ ᱦᱮᱡ ᱨᱩᱣᱟᱹᱲ ᱦᱩᱭᱱᱟ᱾ ᱟᱨ ᱩᱢ ᱯᱷᱨᱮᱥ ᱵᱟᱲᱟ ᱜᱚᱫ ᱱᱟᱹᱧ᱾ ᱛᱮᱦᱮᱧ ᱢᱟ ᱱᱟᱜ ᱨᱟᱭᱨᱚᱝᱯᱩᱨ ᱥᱮᱱᱚᱜ ᱨᱮᱭᱟᱜ ᱛᱟᱵᱚᱱ ᱢᱮᱱᱟᱜ ᱟᱠᱟᱜᱼᱟ᱾ ᱦᱚᱞᱟ ᱨᱮ ᱞᱟᱹᱭ ᱟᱠᱟᱫ ᱵᱚᱱᱟᱹᱧ ᱱᱚᱣᱟ ᱢᱟᱲᱟᱝ ᱨᱮᱭᱟᱜ ᱵᱷᱞᱚᱜᱽ ᱨᱮ, ᱦᱚᱞᱟ ᱢᱟ ᱛᱟᱞᱮ ᱚᱱᱟ ᱥᱮᱨᱮᱧ ᱱᱟᱜ ᱠᱮᱱᱥᱮᱞ ᱮᱱᱟ, ᱠᱷᱟᱱ ᱛᱮᱦᱮᱧ ᱱᱟᱜ ᱚᱱᱟ ᱠᱟᱹᱢᱤ ᱦᱩᱭᱩᱜᱼᱟ᱾ ᱟᱨ ᱢᱮᱱ ᱟᱠᱟᱫᱤᱧ ᱜᱮᱭᱟ ᱠᱚ ᱟᱬᱜᱟᱛ ᱨᱮ ᱦᱤᱡᱩᱜ ᱢᱮ, ᱮᱱᱟᱝ 9ᱴᱟ ᱥᱮᱫ ᱨᱮᱠᱚ ᱯᱷᱳᱱ ᱟᱹᱫᱤᱧᱟ᱾ ᱛᱚ ᱤᱧᱟᱹᱜ ᱢᱟ ᱟᱹᱰᱤᱜᱟᱱ ᱠᱟᱹᱢᱤ, ᱵᱷᱤᱰᱤᱭᱳ ᱟᱯᱞᱳᱰ, ᱚᱱᱟ ᱯᱚᱨᱮ ᱯᱨᱮᱠᱴᱤᱥ ᱤᱧ ᱥᱮᱱᱚᱜᱼᱟ, ᱚᱱᱟ ᱯᱚᱨᱮ ᱡᱚᱢ ᱵᱟᱲᱟ, ᱩᱢ ᱯᱷᱨᱮᱥ ᱵᱟᱲᱟ ᱠᱟᱛᱮ ᱩᱛᱟᱹᱨᱤᱧ ᱥᱮᱱᱚᱜᱼᱟ᱾ ᱤᱧ ᱢᱟ ᱫᱤᱱ ᱜᱮ 10ᱴᱟ ᱯᱚᱨᱮ ᱩᱛᱟᱹᱨᱤᱧ ᱥᱚᱢᱚᱭᱚᱜᱼᱟ, ᱞᱟᱹᱭ ᱟᱠᱟᱫ ᱯᱮᱭᱟᱹᱧ ᱛᱟᱵᱚᱱ᱾ ᱛᱚ ᱱᱤᱛᱚᱜ ᱤᱧ ᱫᱚ ᱡᱚᱢ ᱧᱚᱜᱟᱹᱧ᱾ ᱟᱭᱳ ᱦᱚᱸ ᱥᱟᱹᱨᱫᱤ ᱡᱚᱢᱮ ᱪᱟᱹᱞᱩ ᱟᱠᱟᱫᱼᱟ᱾ ᱩᱛᱩ ᱠᱚᱫᱚ ᱱᱤᱭᱟᱹ ᱵᱟᱨᱥᱤᱧ ᱫᱚ ᱵᱟᱭ ᱫᱚᱨᱠᱟᱨᱚᱜ ᱠᱟᱱᱟ᱾ ᱵᱤᱞᱤ ᱩᱞ ᱠᱷᱟᱱ ᱜᱮ ᱯᱟᱨᱚᱢᱚᱜ ᱠᱟᱱᱟ ᱫᱟᱠᱟ ᱡᱚᱢ ᱠᱚᱫᱚ᱾ ᱤᱧᱟᱹᱜ ᱡᱚᱢ ᱫᱚ ᱟᱡ ᱛᱮᱜᱮ ᱵᱮᱱᱟᱣ ᱟᱠᱟᱱᱟ, ᱟᱞᱮ ᱫᱚ ᱵᱟᱞᱮ ᱵᱮᱱᱟᱣ ᱟᱠᱟᱫᱟ᱾ ᱵᱟᱨᱭᱟ ᱠᱟᱭᱨᱟ ᱥᱟᱨᱮᱡ ᱟᱠᱟᱱᱟ᱾ ᱟᱨᱦᱚᱸ ᱟᱹᱰᱤ ᱜᱟᱱᱤᱧ ᱟᱹᱜᱩ ᱟᱠᱟᱫᱼᱟ, ᱪᱷᱳᱞᱟ ᱠᱚᱧ ᱟᱹᱜᱩ ᱟᱠᱟᱫᱼᱟ, ᱛᱟᱵᱮᱱ ᱠᱚ᱾ ᱦᱳᱭ, ᱛᱟᱵᱮᱱ ᱫᱚ ᱞᱚᱜᱚᱱ ᱜᱮ ᱜᱟᱱᱚᱜᱼᱟ, ᱥᱤᱯᱤ ᱠᱟᱛᱮᱱ ᱞᱚᱦᱚᱫ ᱠᱟᱛᱮ ᱡᱚᱢ᱾ ᱟᱫᱚ ᱪᱷᱳᱞᱟ ᱞᱚᱦᱚᱫ ᱫᱚ ᱫᱤᱱᱤᱧ ᱦᱤᱲᱤᱧᱮᱜᱼᱟ, ᱤᱧ ᱦᱚᱸᱧ ᱦᱤᱲᱤᱧᱮᱜᱼᱟ, ᱵᱟᱹᱦᱩ ᱦᱚᱸᱭ ᱦᱤᱲᱤᱧᱮᱜᱼᱟ᱾ ᱟᱹᱰᱤ ᱯᱷᱟᱥᱟᱣ᱾ ᱠᱟᱭᱨᱟ ᱡᱚᱢ ᱦᱩᱭ ᱯᱚᱨᱮ ᱫᱚ ᱱᱚᱜᱼᱚᱭ ᱱᱚᱣᱟᱧ ᱧᱩᱭ ᱞᱟᱹᱜᱤᱫ, ᱜᱞᱩᱠᱚᱱ ᱰᱤ᱾ ᱱᱚᱣᱟ ᱢᱮᱱᱟᱜᱼᱟ 400 ᱜᱨᱟᱢ ᱟᱨ ᱫᱟᱢ 195᱾ ᱠᱟᱹᱡ ᱫᱷᱟᱨᱟ ᱜᱮ ᱟᱨ ᱞᱚᱜᱚᱱ ᱪᱟᱵᱟᱜ ᱠᱟᱱᱟ᱾ ᱥᱟᱯᱲᱟᱣ ᱨᱮᱰᱤᱭᱮᱱᱟᱹᱧ ᱟᱨ ᱫᱟᱠᱟ ᱠᱚᱫᱚ ᱵᱟᱹᱧ ᱡᱚᱢ ᱛᱟᱨᱟᱭᱮᱫᱼᱟ ᱛᱟᱵᱚ᱾ ᱚᱱᱟ ᱠᱟᱭᱨᱟ ᱟᱨ ᱜᱞᱩᱠᱚᱱ ᱰᱤ ᱫᱟᱜ ᱧᱩ ᱛᱮᱜᱮ ᱯᱩᱨᱟᱹ ᱵᱤᱜᱤᱧ ᱵᱩᱡᱷᱟᱹᱣ ᱠᱮᱜᱼᱟ᱾ ᱟᱨ ᱥᱟᱹᱨᱫᱤ ᱥᱤᱛᱩᱝ ᱦᱚᱪᱚ ᱜᱚᱫ ᱠᱤᱧ ᱛᱟᱵᱚᱱ, 11ᱴᱟ ᱴᱟᱭᱤᱢ ᱦᱩᱭᱩᱜ ᱠᱟᱱᱟ᱾ ᱟᱨ ᱤᱱᱠᱟᱹ ᱱᱤᱝᱠᱟᱹ ᱵᱟᱲᱟ ᱛᱮᱜᱮ ᱟᱨ ᱪᱤᱠᱟᱹᱭᱟᱢ, ᱞᱮᱴ ᱜᱚᱫ ᱱᱟᱹᱧ ᱱᱟᱥᱮᱱᱟᱜ᱾ ᱟᱨ ᱜᱟᱹᱰᱤ ᱛᱮᱫᱚ ᱱᱟᱦᱟᱜ ᱤᱱᱟᱹᱜ ᱞᱚᱞᱚ ᱢᱟ ᱵᱟᱭ ᱵᱩᱡᱷᱟᱹᱜᱼᱟ, 16 ᱠᱤᱞᱳᱢᱤᱴᱟᱨ ᱦᱩᱭᱩᱜᱼᱟ, ᱞᱚᱜᱚᱱ ᱜᱮ ᱱᱟᱦᱟᱜ ᱤᱧ ᱥᱮᱴᱮᱨᱚᱜᱼᱟ᱾ ᱢᱟ ᱛᱚᱵᱮ, ᱦᱮᱸ, ᱥᱮᱱ ᱱᱟᱹᱧ᱾ ᱱᱚᱜᱼᱚᱭ ᱛᱤᱧ ᱵᱮᱜᱽ ᱠᱚ, ᱚᱱᱟ ᱵᱮᱜᱽ ᱠᱚᱫᱚ ᱛᱤᱱᱟᱹᱜ ᱜᱟᱱ ᱪᱚᱠᱚ ᱠᱚᱢᱮᱱᱴᱥ ᱵᱟᱲᱟᱭᱟ, ᱵᱮᱜᱽ ᱨᱮ ᱪᱮᱫ ᱛᱟᱦᱮᱱᱟ ᱫᱤᱱ ᱜᱮ᱾ ᱱᱚᱰᱮ ᱛᱟᱦᱮᱱᱟ ᱡᱷᱩᱞᱟᱹ ᱠᱚ ᱟᱨ ᱠᱷᱟᱛᱟ ᱠᱚ ᱮᱢᱟᱱ ᱛᱮᱢᱟᱱ᱾ ᱨᱩᱣᱟᱹᱲ ᱡᱚᱦᱚᱜ ᱠᱚ ᱩᱛᱩ ᱠᱚ ᱠᱤᱨᱤᱧ ᱛᱚᱨᱟ ᱧᱚᱜ ᱦᱩᱭᱩᱜᱼᱟ ᱛᱚ, ᱚᱠᱟ ᱚᱠᱟ ᱡᱚᱦᱚᱜ ᱪᱚᱝ᱾ ᱚᱱᱟ ᱠᱷᱟᱹᱛᱤᱨ ᱚᱱᱟ ᱵᱮᱜᱽ ᱫᱚ ᱜᱷᱟᱱᱮ ᱜᱮ ᱛᱟᱦᱮᱸ ᱧᱚᱜ ᱠᱚᱜᱼᱟ, ᱜᱚᱜ ᱧᱚᱜ ᱠᱟᱜ ᱟᱹᱧ ᱮᱢᱟᱨᱡᱮᱱᱥᱤ᱾ ᱦᱚᱞᱟ ᱢᱟ ᱛᱟᱦᱞᱮ ᱠᱟᱹᱢᱤ ᱵᱟᱭ ᱜᱟᱱ ᱞᱮᱱᱟ, ᱛᱮᱦᱮᱧ ᱚᱱᱟ ᱪᱤᱠᱟᱹ ᱫᱚᱦᱲᱟᱧ ᱥᱮᱱᱚᱜ ᱠᱟᱱᱟ᱾ ᱛᱮᱦᱮᱧ ᱫᱚ ᱜᱟᱱᱚᱜᱼᱟ ᱱᱟᱜ ᱠᱟᱹᱢᱤ ᱯᱟᱞᱮ᱾ ᱦᱚᱞᱟ ᱵᱟᱭ ᱦᱩᱭ ᱞᱮᱱᱟ᱾ ᱦᱚᱞᱟ ᱵᱟᱭ ᱦᱩᱭ ᱞᱮᱱᱟ᱾ ᱢᱟ ᱛᱚᱵᱮ ᱦᱳᱭ, ᱟᱨ ᱪᱮᱫ ᱠᱚᱧ ᱟᱹᱜᱩ ᱛᱚᱨᱟᱭᱟ ᱯᱷᱳᱱ ᱛᱮ ᱱᱟᱦᱟᱜ ᱞᱟᱹᱭ ᱢᱮ ᱛᱟᱞᱟᱝ᱾ ᱴᱷᱤᱠ ᱜᱮᱭᱟ᱾ ᱴᱷᱤᱠ ᱟᱪᱷᱮ? ᱦᱳᱭ᱾ ᱢᱟ ᱧᱮᱞ ᱜᱚᱫ ᱠᱟᱹᱧ ᱢᱮ, ᱦᱟᱱᱮ ᱩᱴᱷᱟᱹᱣᱮᱱ ᱫᱚ᱾ ᱥᱤᱛᱩᱝ ᱠᱟᱱᱟ, ᱱᱚᱰᱮ ᱠᱷᱚᱱ ᱜᱤᱧ ᱠᱚᱭᱚᱜ᱾ ᱱᱚᱰᱮ ᱠᱷᱚᱱ ᱠᱚᱫᱚ ᱵᱟᱝ, ᱵᱟᱡᱟᱨ ᱥᱮᱱᱚᱜ ᱡᱚᱦᱚᱜ ᱩᱛᱟᱹᱨ ᱟᱫᱚᱢ ᱠᱚᱭᱚᱜ ᱠᱟᱹᱧᱟ᱾ ᱢᱟᱱᱮ ᱥᱟᱺᱜᱤᱧ, ᱢᱟᱱᱮ ᱢᱤᱫ ᱵᱚᱸᱜᱟ ᱯᱚᱨᱮᱧ ᱨᱩᱣᱟᱹᱲ ᱢᱟ, ᱚᱱᱠᱟᱱ ᱵᱟᱡᱟᱨ ᱥᱮᱱᱚᱜ ᱡᱚᱠᱷᱚᱱ ᱫᱚᱢ ᱠᱚᱭᱚᱜ ᱜᱚᱫ ᱠᱟᱹᱧᱟ, ᱱᱚᱝᱠᱟ ᱡᱚᱠᱷᱚᱱ ᱦᱚᱸ ᱧᱮᱞ ᱜᱚᱫ ᱠᱟᱹᱧᱟ᱾ ᱨᱟᱭᱨᱚᱝᱯᱩᱨᱤᱧ ᱥᱮᱴᱮᱨ ᱮᱱᱟ ᱛᱟᱵᱚᱱ, ᱟᱨ ᱥᱴᱩᱰᱤᱭᱳ ᱫᱚ ᱱᱟᱦᱟᱜ ᱟᱹᱣᱨᱤᱧ ᱥᱮᱴᱮᱨᱚᱜᱼᱟ᱾ ᱱᱚᱸᱰᱮ ᱫᱟᱠᱟᱧ ᱡᱚᱢ ᱠᱮᱴᱮᱡ ᱴᱷᱤᱠᱚᱜᱼᱟ ᱦᱳᱴᱮᱞ ᱨᱮ, ᱟᱨ ᱨᱮᱸᱜᱮᱡ ᱛᱮ ᱱᱟᱦᱟᱜ ᱵᱟᱭ ᱥᱮᱨᱮᱧᱚᱜᱼᱟ, ᱵᱟᱠᱷᱟᱱ ᱵᱷᱚᱭᱮᱥ ᱠᱚ ᱠᱷᱤᱭᱳ ᱠᱷᱚᱭᱳ ᱜᱮ ᱟᱸᱡᱚᱢᱚᱜᱼᱟ᱾ ᱟᱨ ᱡᱟᱦᱟᱸ ᱥᱤᱛᱩᱝ ᱵᱩᱡᱷᱟᱹᱜ ᱠᱟᱱᱟ, ᱯᱩᱨᱟᱹ ᱦᱟᱭ ᱵᱷᱳᱞᱴᱮᱡᱽ, ᱱᱟᱹᱨᱲᱤ ᱠᱚ ᱨᱚᱦᱚᱲ ᱩᱛᱟᱹᱨ ᱮᱱᱟ᱾ ᱦᱚᱲ ᱫᱚ ᱥᱤᱛᱩᱝ ᱮᱫ ᱠᱚᱣᱟ ᱪᱮ ᱵᱟᱝᱟ, ᱵᱤᱱᱟᱹ ᱦᱮᱞᱢᱮᱴ, ᱵᱤᱱᱟᱹ ᱪᱚᱥᱢᱟ, ᱵᱤᱱᱟᱹ ᱜᱟᱢᱪᱷᱟ, ᱨᱚᱠᱮᱴ ᱞᱮᱠᱟ ᱯᱷᱟᱝ ᱯᱷᱩᱝ ᱠᱚ ᱞᱟᱜᱟᱭᱮᱫᱼᱟ᱾ ᱟᱨ ᱤᱧ ᱢᱟ ᱱᱚᱣᱟ ᱦᱮᱞᱢᱮᱴ ᱞᱟᱜᱟᱣ ᱠᱟᱛᱮ ᱦᱚᱸ ᱥᱚᱠᱛᱚ ᱮᱞᱟᱝ ᱜᱤᱧ ᱵᱩᱡᱷᱟᱹᱣ ᱠᱮᱜᱼᱟ᱾ ᱵᱟᱠᱚ ᱪᱚᱨᱚᱛᱤᱧ ᱯᱟᱞᱮ, ᱦᱮᱞᱢᱮᱴ ᱠᱚ ᱱᱚᱰᱮ ᱜᱤᱧ ᱵᱟᱹᱜᱤ ᱦᱚᱴᱚᱣᱟᱜᱼᱟ᱾ ᱫᱟᱠᱟᱧ ᱡᱚᱢ ᱦᱩᱭ ᱜᱚᱫ ᱠᱮᱜᱼᱟ, ᱟᱫᱚ ᱵᱟᱭ ᱢᱚᱡᱟ ᱫᱷᱟᱨᱟ ᱞᱮᱱᱟ᱾ ᱚᱲᱟᱜ ᱨᱮᱦᱚᱸ ᱠᱩᱸᱫᱽᱨᱤ ᱩᱛᱩ, ᱚᱱᱟ ᱦᱳᱴᱮᱞ ᱨᱮᱦᱚᱸ ᱠᱩᱸᱫᱽᱨᱤ ᱩᱛᱩ, ᱥᱤᱵᱤᱞ ᱜᱮ ᱵᱟᱹᱧ ᱵᱩᱡᱷᱟᱹᱣ ᱫᱷᱟᱨᱟ ᱞᱮᱫᱼᱟ᱾ ᱛᱚ ᱴᱷᱤᱠ ᱜᱮᱭᱟ, ᱪᱚᱞᱚ, ᱦᱩᱭ ᱜᱚᱫ ᱮᱱᱟ ᱱᱚᱰᱮᱱᱟᱜ ᱠᱟᱹᱢᱤ ᱢᱟ, ᱡᱚᱢ ᱧᱩ ᱠᱚᱢᱟ᱾ ᱟᱫᱚ ᱥᱤᱫᱷᱟᱹ ᱵᱚᱱ ᱥᱮᱱᱚᱜᱼᱟ ᱥᱴᱩᱰᱤᱭᱳ ᱩᱛᱟᱹᱨ᱾ ᱥᱴᱩᱰᱤᱭᱳ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱵᱚᱱ ᱢᱤᱞᱚᱱ ᱚᱰᱤᱭᱳ, ᱨᱟᱭᱨᱚᱝᱯᱩᱨ᱾ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾ ᱢᱟ ᱛᱚᱵᱮ, ᱥᱴᱮᱡ ᱞᱮ ᱦᱟᱢᱮᱴᱮᱜᱼᱟ ᱞᱤᱯᱤ ᱜᱷᱩᱴᱩ ᱠᱚᱲᱟ ᱠᱚ᱾ ᱥᱟᱛ ᱵᱟᱜᱷᱨᱟ ᱟᱹᱛᱩ ᱦᱤᱡᱩᱜ ᱯᱮ ᱥᱮ, ᱟᱞᱮᱭᱟᱜ ᱡᱩᱨᱟᱹᱭ ᱢᱟᱹᱭ ᱵᱟᱥᱟ ᱯᱮ ᱥᱮ᱾ ᱥᱟᱛ ᱵᱟᱜᱷᱨᱟ ᱟᱹᱛᱩ ᱦᱤᱡᱩᱜ ᱯᱮ ᱥᱮ, ᱟᱞᱮᱭᱟᱜ ᱡᱩᱨᱟᱹᱭ ᱢᱟᱹᱭ ᱵᱟᱥᱟ ᱯᱮ ᱥᱮ᱾ ᱯᱷᱟᱫᱟ ᱜᱮᱭᱟ ᱛᱟᱞᱮ ᱫᱩᱞᱟᱹᱲ ᱜᱚᱲᱟ, ᱥᱟᱹᱜᱩᱱ ᱵᱮᱲᱟ ᱨᱮ ᱢᱚᱱᱮ ᱡᱤᱵᱚ ᱡᱚᱲᱟ᱾ ᱯᱷᱟᱫᱟ ᱜᱮᱭᱟ ᱛᱟᱞᱮ ᱫᱩᱞᱟᱹᱲ ᱜᱚᱲᱟ, ᱥᱟᱹᱜᱩᱱ ᱵᱮᱲᱟ ᱨᱮ ᱢᱚᱱᱮ ᱡᱤᱵᱚ ᱡᱚᱲᱟ᱾ ᱠᱩᱥᱤ ᱵᱤᱱ ᱥᱮᱸᱜᱮᱞ ᱢᱟᱪᱷᱟᱨᱮ, ᱮᱢᱟ ᱵᱤᱱᱟᱞᱤᱧ ᱫᱩᱞᱟᱹᱲ ᱜᱚᱪᱷᱟᱨᱮ᱾ ᱠᱩᱥᱤ ᱵᱤᱱ ᱥᱮᱸᱜᱮᱞ ᱢᱟᱪᱷᱟᱨᱮ, ᱮᱢᱟ ᱵᱤᱱᱟᱞᱤᱧ ᱫᱩᱞᱟᱹᱲ ᱜᱚᱪᱷᱟᱨᱮ᱾ ᱪᱮᱨᱮᱡ ᱵᱤᱱᱟᱞᱤᱧ᱾ ᱛᱟᱦᱮᱱᱟ ᱵᱚᱱ ᱫᱮᱞᱟ ᱫᱩᱞᱟᱹᱲ ᱜᱟᱛᱮ ᱨᱮ᱾ ᱠᱚᱲᱟ ᱢᱚᱱᱮ ᱠᱚᱠᱟ ᱠᱚᱭᱮᱞ, ᱟᱹᱞᱤᱧ ᱨᱮ ᱢᱚᱱᱮ ᱟᱞᱚᱵᱤᱱ ᱛᱚᱦᱮᱞ᱾ ᱠᱚᱲᱟ ᱢᱚᱱᱮ ᱠᱚᱠᱟ ᱠᱚᱭᱮᱞ, ᱟᱹᱞᱤᱧ ᱨᱮ ᱢᱚᱱᱮ ᱟᱞᱚᱵᱤᱱ ᱛᱚᱦᱮᱞ᱾ ᱵᱟᱹᱞᱤᱧ ᱵᱟᱲᱟᱭᱟ ᱫᱩᱞᱟᱹᱲ ᱠᱟᱨᱵᱟᱨ, ᱵᱟᱹᱞᱤᱧ ᱮᱢᱚᱜᱼᱟ ᱢᱚᱱᱮ ᱡᱟᱞᱟ ᱥᱟᱨᱵᱟᱨ᱾ ᱵᱟᱹᱞᱤᱧ ᱵᱟᱲᱟᱭᱟ ᱫᱩᱞᱟᱹᱲ ᱠᱟᱨᱵᱟᱨ, ᱵᱟᱹᱞᱤᱧ ᱮᱢᱚᱜᱼᱟ ᱢᱚᱱᱮ ᱡᱟᱞᱟ ᱥᱟᱨᱵᱟᱨ᱾ The next day. ᱛᱮᱦᱮᱧ ᱫᱚ ᱱᱟᱦᱟᱜ 12 ᱛᱟᱹᱨᱤᱠᱷ ᱠᱟᱱᱟ ᱟᱨ ᱥᱴᱩᱰᱤᱭᱳ ᱨᱮᱫᱚ ᱵᱷᱞᱚᱜ ᱫᱚ ᱵᱟᱹᱧ ᱵᱮᱱᱟᱣ ᱞᱮᱫᱼᱟ ᱛᱟᱵᱚᱱ᱾ ᱡᱚᱛᱚ ᱠᱷᱚᱱ ᱞᱮᱴ ᱯᱚᱨᱮ ᱦᱚᱞᱟ ᱫᱚᱧ ᱦᱮᱡ ᱟᱠᱟᱱᱟ, ᱧᱤᱫᱟᱹ 11ᱴᱟ ᱮᱱᱟᱧ ᱥᱮᱴᱮᱨ ᱟᱠᱟᱱᱟ᱾ ᱟᱨ ᱱᱚᱣᱟ ᱠᱷᱟᱹᱛᱤᱨ ᱚᱸᱰᱮ ᱵᱟᱹᱧ ᱵᱮᱱᱟᱣ ᱞᱮᱫᱼᱟ ᱵᱷᱞᱚᱜ, ᱢᱟᱱᱮ ᱟᱞᱮ, ᱦᱳᱭ, ᱤᱧ ᱢᱟᱧ ᱥᱮᱱ ᱟᱠᱟᱱᱟ ᱦᱟᱱᱮ 11ᱴᱟ ᱞᱮᱠᱟ, ᱦᱚᱲ ᱠᱚᱠᱚ ᱥᱮᱱ ᱟᱠᱟᱱᱟ 9ᱴᱟ ᱥᱮᱫ ᱨᱮ, ᱟᱨ ᱪᱟᱵᱟ ᱟᱠᱟᱱᱟ ᱠᱟᱹᱢᱤ ᱦᱟᱱᱮ 10ᱴᱟ, 9ᱴᱟ ᱧᱤᱫᱟᱹ᱾ ᱮᱱᱠᱷᱟᱱ ᱦᱚᱲᱟᱜ ᱨᱩᱯ ᱢᱚᱦᱚᱨ ᱛᱤᱱᱟᱹᱜ ᱪᱮᱠᱟ ᱠᱚᱜᱼᱟ ᱟᱯᱮ ᱴᱷᱤᱠᱟᱹᱭ ᱯᱮ᱾ ᱢᱟᱱᱮ 12 ᱜᱷᱚᱱᱴᱟ ᱡᱩᱫᱤ ᱛᱟᱺᱜᱤ ᱨᱮ ᱢᱤᱫ ᱦᱚᱲᱮ ᱛᱟᱦᱮᱱᱟ, ᱢᱟᱱᱮ ᱫᱩᱲᱩᱵ ᱨᱮᱜᱮ, ᱢᱟᱱᱮ ᱯᱷᱮᱥ ᱠᱚ ᱛᱤᱱᱟᱹᱜ ᱞᱟᱸᱵᱟ ᱩᱛᱟᱹᱨ ᱠᱚᱜᱼᱟ, ᱢᱟᱱᱮ ᱜᱚᱥᱚ ᱵᱷᱩᱸᱰᱤ ᱩᱛᱟᱹᱨ ᱠᱚᱜᱼᱟ ᱢᱮᱫ ᱢᱩᱴᱷᱟᱹᱱ ᱠᱚ᱾ ᱟᱨ ᱚᱱᱟ ᱵᱮᱲᱟ ᱨᱮᱫᱚ ᱵᱷᱞᱚᱜ ᱨᱮ ᱡᱟᱦᱟᱸᱭ ᱜᱮ ᱦᱤᱡᱩᱜ ᱨᱮ ᱤᱱᱴᱟᱨᱮᱥᱴ ᱵᱟᱭ ᱦᱤᱡᱩᱜᱼᱟ, ᱨᱟᱹᱥᱠᱟᱹ ᱵᱟᱠᱚ ᱵᱩᱡᱷᱟᱹᱣᱟ᱾ ᱡᱟᱦᱟᱸ ᱞᱮᱠᱟ ᱨᱤᱛᱟᱹᱢ ᱛᱟᱦᱮᱸ ᱠᱚᱜᱼᱟ, ᱩᱱ ᱡᱚᱦᱚᱜ ᱫᱚ ᱵᱷᱞᱚᱜ ᱨᱮ ᱦᱤᱡᱩᱜ ᱦᱚᱸ ᱨᱟᱹᱥᱠᱟᱹ ᱫᱷᱟᱨᱟ ᱵᱩᱡᱷᱟᱹᱜᱼᱟ᱾ ᱛᱚ ᱚᱱᱟ ᱠᱷᱟᱹᱛᱤᱨ ᱜᱮ ᱛᱟᱭᱚᱢ ᱤᱧᱦᱚᱸ ᱵᱷᱞᱚᱜ ᱵᱟᱹᱧ ᱵᱮᱱᱟᱣ ᱞᱮᱫᱼᱟ ᱚᱸᱰᱮ, ᱵᱟᱹᱧ ᱟᱹᱲᱤᱥ ᱦᱚᱪᱚ ᱠᱚᱣᱟᱧ ᱢᱮᱱᱮᱫᱼᱟ, ᱵᱟᱠᱷᱟᱱ ᱚᱸᱰᱮ ᱜᱟᱧ ᱜᱩᱧ ᱧᱚᱜᱚᱜᱼᱟ ᱱᱟᱦᱟᱜ ᱠᱚ ᱦᱚᱲ ᱠᱚ᱾ ᱟᱨ ᱯᱟᱨᱟᱵᱽ ᱥᱮᱴᱮᱨ ᱥᱮᱴᱮᱨ ᱫᱚ ᱡᱚᱛᱚ ᱥᱴᱩᱰᱤᱭᱳ ᱜᱮ ᱥᱚᱠᱛᱚ ᱵᱷᱤᱲᱚᱜᱼᱟ᱾ ᱡᱟᱦᱟᱸ ᱞᱮᱠᱟ ᱦᱚᱞᱚᱝ ᱵᱮᱱᱟᱣ ᱞᱟᱹᱜᱤᱫ ᱛᱮ ᱢᱮᱥᱤᱱ ᱠᱚᱨᱮ ᱟᱫᱣᱟᱱᱟᱜ ᱪᱮᱫ ᱞᱮᱠᱟ ᱠᱚ ᱞᱟᱹᱭᱤᱱ ᱠᱟᱜᱼᱟ, ᱥᱚᱠᱛᱚ ᱵᱷᱤᱲ, ᱚᱱᱠᱟᱜᱮ ᱥᱴᱩᱰᱤᱭᱳ ᱨᱮᱦᱚᱸ ᱥᱚᱠᱛᱚ ᱵᱷᱤᱲ᱾ ᱡᱚᱛᱚ ᱜᱮ ᱯᱟᱨᱟᱵᱽ ᱨᱮ ᱨᱤᱞᱤᱡᱽ ᱥᱟᱱᱟ ᱟᱠᱟᱫ ᱠᱚᱣᱟ ᱯᱟᱞᱮᱱ ᱱᱟᱦᱟᱜ ᱥᱮᱨᱮᱧ ᱠᱚ ᱛᱟᱵᱚᱱ, ᱚᱱᱟ ᱠᱷᱟᱹᱛᱤᱨ ᱜᱮ ᱱᱟᱦᱟᱜ ᱚᱱᱠᱟ ᱠᱚ ᱪᱷᱩᱴᱟᱹᱣ ᱟᱠᱟᱱᱟ᱾ ᱟᱨ ᱤᱧ ᱡᱟᱦᱟᱸ ᱛᱤᱱᱟᱹᱜ ᱱᱟᱦᱟᱜ ᱪᱟᱱᱥ ᱤᱧ ᱧᱟᱢ ᱞᱮᱫᱼᱟ ᱛᱟᱵᱚᱱ, ᱢᱟᱱᱮ ᱵᱟᱨᱭᱟ ᱯᱮ ᱧᱮᱞ ᱠᱮᱫ, ᱤᱧ ᱫᱚ ᱵᱟᱨᱭᱟ ᱜᱤᱧ ᱥᱮᱨᱮᱧ ᱠᱮᱫᱼᱟ, ᱵᱟᱱᱟᱨ ᱜᱨᱩᱯ ᱥᱮᱨᱮᱧ ᱜᱮ ᱪᱟᱱᱥ ᱤᱧ ᱧᱟᱢ ᱞᱮᱫᱼᱟ ᱛᱟᱦᱮᱸᱫ᱾ ᱟᱨ ᱚᱱᱟ ᱥᱮᱨᱮᱧ ᱫᱚ ᱱᱟᱦᱟᱜ ᱢᱤᱫᱴᱟᱝ ᱫᱚ ᱦᱤᱡᱩᱜᱼᱟ ᱛᱟᱵᱚᱱ it's ᱢᱤ ᱵᱩᱫᱷᱨᱟᱭ ᱚᱯᱷᱤᱥᱤᱭᱟᱞ ᱨᱮ, ᱟᱨ ᱢᱤᱫᱴᱟᱝ ᱫᱚ ᱵᱟᱹᱧ ᱩᱭᱦᱟᱹᱨᱮᱜᱼᱟ᱾ ᱟᱨ ᱠᱩᱞᱤ ᱦᱚᱸ ᱵᱟᱹᱧ ᱠᱩᱞᱤ ᱞᱮᱫ ᱠᱚᱣᱟ ᱟᱹᱰᱤ ᱜᱟᱱ ᱚᱸᱰᱮ ᱦᱚᱞᱚ ᱠᱚᱪᱚ ᱫᱚ᱾ ᱛᱟᱨᱯᱚᱨᱮ ᱤᱧ ᱡᱟᱦᱟᱸ ᱞᱮᱠᱟ ᱪᱟᱵᱟᱭᱮᱱᱟ ᱚᱱᱠᱟ ᱜᱮ ᱚᱲᱟᱜ ᱤᱧ ᱦᱮᱡ ᱮᱱ ᱫᱚ, ᱚᱲᱟᱜ ᱜᱤᱧ ᱩᱭᱦᱟᱹᱨ ᱠᱟᱜ ᱤᱧ ᱦᱚᱸ ᱛᱤᱨᱮ ᱠᱟᱹᱢᱤ ᱪᱟᱵᱟᱜᱼᱟ, ᱞᱚᱜᱚᱱᱤᱧ ᱥᱮᱱᱚᱜᱼᱟ᱾ ᱚᱱᱟ ᱵᱷᱟᱹᱵᱤ ᱠᱟᱛᱮ ᱱᱟᱦᱟᱜ ᱤᱧ ᱦᱚᱸ ᱞᱚᱜᱚᱱᱤᱧ ᱦᱮᱡ ᱨᱩᱣᱟᱹᱲᱮᱱᱟ᱾ ᱢᱟᱱᱮ 11ᱴᱟ ᱟᱱᱟᱧ ᱥᱮᱴᱮᱨ ᱟᱠᱟᱱᱟ, ᱛᱚ ᱱᱟᱯᱟᱭ ᱛᱮᱜᱮᱧ ᱥᱮᱴᱮᱨᱮᱱᱟ᱾ ᱥᱤᱝᱜᱷᱩ ᱢᱟᱨᱰᱤ ᱚᱯᱷᱤᱥᱤᱭᱟᱞ ᱪᱮᱱᱮᱞ ᱛᱟᱵᱚ ᱡᱟᱦᱟᱸ ᱥᱴᱨᱟᱭᱤᱠ ᱟᱠᱟᱱᱟ, ᱚᱱᱟ ᱮᱠ ᱥᱚᱯᱛᱟᱦᱚ ᱯᱚᱨᱮ ᱱᱟᱦᱟᱜ ᱜᱟᱱ ᱨᱩᱣᱟᱹᱲᱚᱜᱼᱟ ᱠᱚ ᱢᱮᱱ ᱟᱠᱟᱫᱼᱟ, ᱛᱚ ᱚᱸᱰᱮ ᱚᱞ ᱟᱛᱮ ᱱᱟᱦᱟᱜ ᱠᱚ ᱵᱷᱮᱡᱟ ᱟᱠᱟᱫᱼᱟ ᱡᱤᱢᱮᱞ ᱨᱮ᱾ ᱛᱚ ᱛᱮᱦᱮᱧ ᱢᱮᱥᱟ ᱱᱟᱦᱟᱜ ᱦᱩᱭᱩᱜ ᱠᱟᱱᱟ 7 ᱫᱤᱱ ᱫᱚ, ᱮᱠ ᱥᱚᱯᱛᱟᱦᱚ᱾ ᱛᱚ ᱧᱮᱞ ᱧᱚᱜ ᱦᱩᱭᱩᱜᱼᱟ, ᱜᱟᱱ ᱟᱠᱟᱱᱟ ᱪᱮ ᱵᱟᱭ ᱜᱟᱱ ᱟᱠᱟᱱᱟ᱾ ᱟᱨ ᱜᱟᱱ ᱠᱚᱜ ᱢᱟ, ᱟᱹᱣᱨᱤᱧ ᱧᱮᱞᱟ᱾ ᱟᱨ ᱵᱟᱹᱭ ᱵᱟᱹᱭ ᱛᱮ ᱱᱟᱜ ᱤᱧ ᱧᱮᱞᱟ, ᱜᱟᱱ ᱠᱚᱜ ᱢᱟ ᱥᱮ, ᱤᱱᱟᱹ ᱫᱚ ᱜᱟᱯᱟ ᱠᱷᱟᱱ ᱜᱮ ᱦᱟᱱᱟ ᱪᱮᱱᱮᱞ ᱨᱮ ᱵᱷᱞᱚᱜᱽ ᱵᱚᱱ ᱧᱟᱢᱟ᱾ ᱟᱨ ᱡᱩᱫᱤ ᱵᱟᱭ ᱜᱟᱱ ᱠᱚᱜ ᱠᱷᱟᱱ ᱢᱟ ᱱᱚᱣᱟ ᱪᱮᱱᱮᱞ ᱨᱮᱜᱮ ᱵᱚᱱ ᱧᱮᱯᱮᱞ ᱨᱚᱯᱚᱲ ᱦᱟᱛᱟᱲᱚᱜᱼᱟ ᱛᱟᱵᱚᱱ᱾ ᱱᱤᱭᱟᱹ ᱡᱚᱠᱷᱟ ᱨᱚᱡᱚ ᱯᱚᱨᱚᱵᱽ ᱨᱮᱫᱚ ᱟᱞᱮ ᱫᱚ ᱚᱲᱟᱜ ᱠᱚᱫᱚ ᱱᱟᱜ ᱯᱩᱨᱟᱹ ᱚᱡᱽᱨᱟ ᱜᱮ ᱧᱮᱞᱚᱜᱼᱟ᱾ ᱱᱚᱣᱟ ᱡᱚᱦᱚᱜ ᱢᱟ ᱯᱮᱲᱟ ᱠᱚᱦᱚᱸ ᱵᱟᱠᱚ ᱦᱤᱡᱩᱜ ᱫᱚ ᱵᱟᱪᱮ᱾ ᱦᱳᱭ᱾ ᱥᱟᱠᱨᱟᱛ ᱯᱚᱨᱚᱵᱽ ᱡᱚᱦᱚᱜ ᱜᱮᱥᱮ ᱩᱱᱠᱩ ᱜᱟᱹᱲᱤ ᱟᱥᱮᱱ ᱠᱚᱠᱚ ᱦᱤᱡᱩᱜᱼᱟ, ᱚᱲᱟᱜ ᱠᱚᱠᱚ ᱧᱮᱞᱟ᱾ ᱱᱚᱝᱠᱟ ᱠᱟᱫᱷᱟᱲ ᱜᱮ ᱛᱟᱵᱚᱱ ᱧᱮᱞᱚᱜ ᱠᱟᱱᱟ, ᱱᱚᱛᱮ ᱠᱚ ᱦᱟᱱᱮ ᱦᱟᱱᱛᱮ ᱫᱷᱟᱹᱵᱤᱡ ᱱᱚᱝᱠᱟ ᱜᱮ ᱚᱡᱽᱨᱟ᱾ ᱟᱨ ᱚᱲᱟᱜ ᱵᱷᱤᱛᱤᱨ ᱢᱟ ᱛᱟᱹᱦᱩᱸ ᱚᱡᱽᱨᱟ ᱧᱮᱞᱚᱜ ᱠᱟᱱᱟ᱾ ᱯᱮᱲᱟ ᱠᱚ ᱚᱠᱟ ᱚᱠᱟ ᱡᱚᱦᱚᱜ ᱪᱚᱠᱚ ᱦᱮᱡ ᱵᱟᱲᱟᱜ ᱠᱟᱱᱟ ᱛᱟᱵᱚᱱ ᱥᱟᱺᱜᱤᱧ ᱫᱷᱟᱨᱟ ᱠᱚᱨᱮᱱ ᱧᱮᱯᱮᱞ ᱵᱟᱠᱷᱨᱟ ᱠᱚ, ᱟᱨ ᱯᱷᱳᱴᱳᱜ ᱵᱟᱲᱟ ᱥᱟᱱᱟᱭᱮᱫ ᱠᱚᱜᱮᱭᱟ, ᱟᱨ ᱯᱷᱳᱴᱳᱜ ᱠᱟᱱ ᱜᱮᱭᱟ ᱠᱚ ᱠᱩᱞᱦᱤ ᱠᱚᱨᱮ᱾ ᱟᱨ ᱟᱹᱰᱤ ᱰᱮᱢᱮᱡᱽ ᱫᱷᱟᱨᱟ ᱧᱮᱞᱚᱜ ᱠᱷᱟᱱ ᱟᱠᱚ ᱦᱚᱸ ᱯᱷᱳᱴᱳ ᱞᱟᱹᱜᱤᱫ ᱤᱱᱴᱟᱨᱮᱥᱴ ᱵᱟᱭ ᱦᱤᱡᱩᱜᱼᱟ᱾ ᱛᱚ ᱠᱩᱞᱦᱤ ᱯᱟᱥᱴᱟ ᱫᱚ ᱱᱟᱦᱟᱜ ᱛᱟᱡᱟ ᱫᱷᱟᱨᱟ ᱱᱟᱦᱟᱜ ᱵᱮᱱᱟᱣ ᱦᱚᱪᱚ ᱦᱩᱭᱩᱜᱼᱟ᱾ ᱡᱟᱦᱟᱸ ᱜᱮ ᱵᱷᱟᱲᱟ ᱠᱟᱛᱮᱧ ᱟᱹᱜᱩ ᱯᱮᱭᱟ, ᱚᱠᱚᱭ ᱠᱚᱯᱮ ᱵᱟᱲᱟᱭ ᱠᱷᱟᱱ ᱛᱟᱡᱟ ᱫᱷᱟᱨᱟ ᱵᱷᱤᱛ ᱨᱮ ᱵᱟᱦᱟ ᱵᱮᱱᱟᱣ ᱠᱚ, ᱠᱚᱢᱮᱱᱴᱥ ᱠᱟᱛᱮ ᱞᱟᱹᱭ ᱢᱟ ᱛᱟᱵᱚᱱ, ᱠᱚᱲᱟ ᱦᱩᱭᱮᱱ ᱠᱩᱲᱤ ᱦᱩᱭᱮᱱ, ᱤᱱᱟᱹ ᱫᱚ ᱱᱚᱰᱮᱧ ᱟᱹᱜᱩ ᱧᱚᱜ ᱯᱮᱭᱟ ᱱᱟᱦᱟᱜ᱾ ᱟᱨ ᱱᱚᱣᱟ ᱠᱚ ᱡᱮᱨᱮᱲ ᱯᱚᱛᱟᱣ ᱴᱷᱤᱠ ᱟᱞᱮ, ᱢᱟᱱᱮ ᱦᱳᱭ ᱯᱚᱛᱟᱣ ᱫᱚ ᱵᱟᱝᱟ, ᱦᱳᱭ ᱡᱮᱨᱮᱲ ᱛᱟᱡᱟ ᱴᱷᱤᱠ ᱟᱞᱮ, ᱟᱨ ᱚᱱᱟ ᱯᱚᱨᱮᱛᱮ ᱵᱟᱦᱟ ᱵᱮᱱᱟᱣ ᱠᱚ ᱱᱟᱦᱟᱜ ᱠᱚᱱᱴᱟᱠ ᱟᱹᱜᱩ ᱦᱩᱭᱩᱜᱼᱟ᱾ ᱟᱨ ᱤᱱᱟᱹ ᱫᱚ ᱛᱟᱡᱟ ᱫᱷᱟᱨᱟ ᱵᱮᱱᱟᱣ ᱦᱩᱭᱩᱜᱼᱟ᱾ ᱵᱟᱹᱦᱩ ᱫᱚ ᱟᱬᱜᱟᱛ ᱨᱮ ᱵᱨᱚᱥ ᱥᱟᱯᱷᱟᱭᱮᱱᱟᱭ᱾ ᱦᱟᱹᱠᱩ ᱛᱚᱯᱮ ᱥᱟᱨᱮᱡ ᱟᱠᱟᱫ ᱠᱚᱣᱟ ᱪᱚᱝ? ᱵᱟᱝ ᱧᱮᱞ ᱠᱮᱫ? ᱡᱚᱛᱚ ᱠᱷᱚᱱ ᱠᱤᱱ ᱢᱟᱲᱟᱝ ᱠᱟᱱᱟ᱾ ᱪᱟ ᱦᱟᱹᱠᱩ ᱩᱛᱩ ᱠᱷᱟᱹᱛᱤᱨ? ᱦᱳᱭ᱾ ᱱᱩᱠᱩ ᱫᱚ ᱦᱟᱹᱠᱩ ᱩᱛᱩ᱾ ᱫᱤᱱ ᱠᱟᱞᱚᱢ ᱠᱷᱚᱱ ᱵᱟᱹᱧ ᱡᱚᱢ ᱟᱠᱟᱫ ᱠᱚᱫᱚ᱾ ᱚᱱᱟ ᱠᱷᱟᱹᱛᱤᱨ ᱮᱢ ᱡᱚᱢ ᱧᱚᱜᱮᱫ ᱠᱚᱣᱟ? ᱦᱳᱭ᱾ ᱦᱳᱭ, ᱮᱱᱨᱮᱦᱚᱸ ᱰᱷᱮᱨ ᱫᱚ ᱟᱞᱚᱢ ᱡᱚᱢ ᱠᱚᱣᱟ᱾ ᱩᱱᱠᱩ ᱠᱚ ᱜᱮ᱾ ᱛᱟᱦᱞᱮ ᱵᱩᱰᱷᱤ ᱟᱭᱳ ᱢᱮᱱᱟᱭᱟ ᱟᱨ ᱱᱟᱛᱮ ᱨᱮ ᱵᱟᱵᱟ ᱢᱮᱱᱟᱭᱟ᱾ ᱮᱸᱜᱟ ᱦᱚᱯᱚᱱ ᱠᱤᱱ ᱢᱟᱲᱟᱝ ᱠᱟᱱᱟ᱾ ᱪᱮ ᱚᱠᱟ ᱛᱮᱵᱤᱱ ᱥᱮᱱᱚᱜ ᱞᱟᱹᱜᱤᱫ ᱵᱤᱱ ᱥᱮ? ᱚᱠᱟ ᱛᱮ ᱵᱟᱝ? ᱦᱚᱞᱟ ᱛᱟᱦᱮᱱ ᱵᱟᱵᱟᱭ ᱥᱮᱱ ᱞᱮᱱᱟ ᱰᱟᱠᱨᱟ ᱦᱟᱹᱠᱩ ᱜᱚᱡ ᱪᱮ? ᱰᱟᱠᱨᱟ ᱦᱟᱹᱠᱩ ᱜᱚᱡ, ᱫᱩᱸᱫᱩ ᱟᱹᱛᱩ ᱠᱚ ᱢᱮᱱᱟ᱾ ᱩᱰᱟᱹᱜ ᱫᱩᱸᱫᱩ ᱫᱚ ᱵᱟᱝ ᱜᱮ, ᱪᱮᱬᱮ ᱫᱩᱸᱫᱩ ᱫᱚ ᱵᱟᱝᱟ, ᱟᱹᱛᱩ ᱢᱮᱱᱟᱜᱼᱟ ᱢᱤᱫᱴᱟᱝ ᱫᱩᱸᱫᱩ ᱟᱹᱛᱩ᱾ ᱚᱸᱰᱮ ᱠᱚ ᱥᱮᱱ ᱞᱮᱱᱟ ᱛᱟᱦᱮᱸᱫ᱾ ᱟᱹᱰᱤ ᱰᱷᱮᱨ᱾ ᱟᱹᱰᱤ ᱰᱷᱮᱨ᱾ ᱛᱤᱱᱟᱹᱜ ᱠᱤᱞᱳ ᱟᱵᱚ ᱯᱟᱲᱟᱣ ᱞᱮᱱᱟ? ᱟᱵᱚ 1 ᱠᱤᱞᱳ ᱜᱟᱱ ᱯᱮ᱾ 1 ᱠᱤᱞᱳ ᱜᱟᱱ ᱞᱮ ᱯᱟᱲᱟᱣ ᱞᱮᱱᱟ, 15 ᱡᱚᱱ 15 ᱠᱤᱞᱳ, ᱦᱮᱸ? ᱟᱹᱰᱤ ᱰᱷᱮᱨ ᱰᱷᱮᱨ ᱠᱚ ᱯᱟᱲᱟᱣ ᱞᱮᱱᱟ᱾ ᱱᱚᱣᱟ ᱚᱠᱟ ᱡᱚᱦᱚᱜ ᱪᱚᱢ ᱯᱟᱲᱟᱣ, ᱚᱠᱟ ᱡᱚᱦᱚᱜ ᱪᱚ ᱵᱟᱠᱷᱟᱱ ᱯᱩᱨᱟᱹ ᱯᱷᱚᱠᱮ ᱜᱮ᱾ ᱯᱷᱨᱟᱭ ᱠᱚ ᱪᱮ ᱨᱚᱦᱚᱲ? ᱨᱚᱦᱚᱲ᱾ ᱱᱩᱠᱩ ᱫᱚ ᱨᱚᱦᱚᱲ ᱠᱮᱫ ᱠᱚᱣᱟᱞᱮ ᱛᱟᱵᱚᱱ, ᱵᱟᱞᱮ ᱡᱚᱢ ᱦᱚᱪᱚ ᱫᱟᱲᱮᱭᱟᱠᱚ ᱠᱟᱱᱟ᱾ ᱤᱧ ᱦᱚᱸ ᱱᱤᱛᱚᱜ ᱫᱚ ᱯᱷᱨᱮᱥ ᱵᱟᱲᱟ ᱧᱚᱜᱚᱜ ᱟᱹᱧ ᱛᱟᱵᱚ, ᱢᱟᱱᱮ ᱵᱨᱟᱥ ᱵᱟᱲᱟ ᱧᱚᱜᱚᱜ ᱟᱹᱧ᱾ ᱧᱤᱫᱟᱹ ᱫᱟᱠᱟ ᱤᱧ ᱦᱚᱸ ᱵᱟᱹᱧ ᱡᱚᱢ ᱟᱠᱟᱫᱼᱟ, ᱨᱮᱸᱜᱮᱡ ᱤᱧ ᱠᱟᱱᱟ᱾ ᱛᱮᱦᱮᱧ ᱫᱚ ᱤᱧ ᱦᱚᱸ ᱟᱬᱜᱟᱛ ᱨᱤᱧ ᱡᱚᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱞᱚ ᱯᱮ ᱟᱹᱲᱤᱥᱚᱜᱼᱟ ᱛᱟᱵᱚᱱ᱾ ᱯᱩᱨᱟᱹ ᱜᱩᱲᱢᱟᱲ ᱩᱛᱟᱹᱨ ᱟᱠᱟᱱᱟ᱾ ᱦᱚᱞᱟ ᱥᱮᱨᱮᱧ ᱨᱮᱠᱚᱨᱰᱤᱝ ᱤᱫᱤ ᱛᱮ ᱱᱟᱦᱟᱜ ᱱᱚᱜᱼᱚ ᱱᱚᱝᱠᱟ ᱠᱷᱟᱴᱚ ᱫᱷᱟᱨᱟ ᱚᱱᱟ ᱪᱤᱠᱟᱹ ᱵᱷᱞᱚᱜᱽ ᱵᱮᱱᱟᱣ ᱦᱩᱭ ᱟᱠᱟᱱᱟ᱾ ᱜᱟᱯᱟᱜ ᱵᱷᱞᱚᱜᱽ ᱫᱚ ᱟᱨᱦᱚᱸ ᱛᱟᱡᱟ ᱫᱷᱟᱨᱟ ᱵᱮᱱᱟᱣ ᱵᱚᱱ ᱪᱮᱥᱴᱟᱭᱟ᱾ ᱟᱨ ᱜᱟᱯᱟᱜ ᱵᱷᱞᱚᱜᱽ ᱨᱮ ᱟᱨᱦᱚᱸ ᱵᱚᱱ ᱫᱚᱦᱲᱟ ᱛᱮᱵᱚᱱ ᱧᱟᱯᱟᱢᱟ᱾ ᱢᱟ ᱛᱚᱵᱮ ᱛᱮᱦᱮᱧᱟᱜ ᱵᱞᱚᱜ ᱨᱮᱫᱚ, ᱢᱩᱪᱟᱹᱫ ᱠᱟᱜ ᱠᱟᱱᱟ ᱵᱚᱱ ᱛᱮᱦᱮᱧᱟᱜ ᱵᱞᱚᱜ ᱫᱚ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ ᱜᱮ᱾